ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱱᱟᱦᱟᱜ ᱟᱹᱰᱤ ᱧᱤᱫᱟᱹ ᱟᱛᱮ ᱜᱮ ᱱᱟᱦᱟᱜ ᱯᱟᱲᱦᱟᱣ ᱫᱚ ᱫᱩᱲᱩᱵ ᱦᱩᱭ ᱠᱟᱱᱟ᱾ ᱛᱚ ᱫᱤᱱᱚ ᱵᱮᱲᱟ ᱚᱱᱠᱟ ᱵᱟᱭ ᱥᱚᱢᱚᱭ ᱵᱟᱲᱟᱜᱼᱟ, ᱛᱚ ᱡᱟᱦᱟᱸ ᱛᱤᱱ ᱨᱮᱜᱮ ᱥᱚᱢᱚᱭ ᱧᱟᱢᱚᱜ ᱩᱱ ᱥᱚᱢᱚᱭ ᱜᱮ ᱯᱟᱲᱦᱟᱣ ᱵᱟᱲᱟ ᱦᱩᱭᱩᱜᱼᱟ᱾ ᱟᱨ ᱛᱮᱦᱮᱧ ᱤᱱᱟᱹ 9ᱴᱟ ᱠᱚ ᱥᱚᱢᱚᱭ ᱡᱚᱛᱚᱱᱟᱜ ᱠᱟᱹᱢᱤ ᱵᱟᱲᱟ ᱠᱚ ᱪᱟᱵᱟ ᱵᱟᱲᱟ ᱠᱟᱛᱮ ᱡᱚᱢ ᱵᱟᱲᱟ ᱥᱚᱢᱚᱭ ᱜᱮ ᱢᱤᱫᱴᱟᱝ ᱱᱤᱭᱩᱡᱽ ᱠᱚ ᱟᱯᱰᱮᱴ ᱤᱧ ᱧᱟᱢ ᱠᱮᱜᱼᱟ᱾ ᱟᱨ ᱜᱨᱩᱯ ᱨᱮᱦᱚᱸ ᱢᱮᱥᱮᱡᱽ ᱠᱚ ᱥᱮᱭᱟᱨ ᱵᱟᱲᱟ ᱠᱮᱜᱼᱟ ᱠᱚ ᱡᱚᱴᱟᱣ ᱠᱚᱦᱚᱸ᱾ ᱟᱨ ᱱᱤᱭᱩᱡᱽ ᱵᱟᱞᱟ ᱦᱚᱸ, ᱪᱮᱱᱮᱞ ᱵᱟᱞᱟ ᱦᱚᱸ, ᱢᱟᱱᱮ ᱤᱭᱩᱴᱩᱵᱽ ᱪᱮᱱᱮᱞ ᱵᱟᱞᱟ ᱠᱚᱦᱚᱸ ᱠᱚ ᱥᱯᱨᱮᱰ ᱛᱟᱦᱮᱱ ᱚᱱᱟ ᱠᱟᱛᱷᱟ ᱠᱤ ᱳᱰᱤᱥᱟ ᱨᱮ ᱱᱟᱦᱟᱜ ᱟᱨᱦᱚᱸ ᱱᱟᱣᱟ ᱴᱤᱪᱟᱨᱥ ᱨᱤᱠᱨᱩᱴᱢᱮᱱᱴ ᱩᱰᱩᱠᱚᱜ ᱞᱟᱹᱜᱤᱫ᱾ ᱛᱚ ᱚᱱᱟ ᱦᱤᱥᱟᱹᱵ ᱛᱮ ᱢᱟᱱᱮ ᱡᱟᱦᱟᱸ ᱟᱵᱚ ᱢᱚᱱᱮᱨᱮ ᱩᱫᱟᱥᱤ ᱠᱚ ᱛᱟᱦᱮᱸ ᱠᱟᱱᱟ ᱠᱤ ᱨᱤᱠᱨᱩᱴᱢᱮᱱᱴ ᱚᱱᱠᱟ ᱵᱟᱭ ᱩᱰᱩᱠᱚᱜ ᱠᱟᱱᱟ, ᱛᱚ ᱚᱱᱟ ᱦᱤᱥᱟᱹᱵ ᱛᱮ ᱱᱤᱛᱚᱜ ᱧᱮᱞᱚᱜ ᱠᱟᱱᱟ ᱡᱮᱛᱮ ᱵᱮᱲᱮ ᱩᱰᱩᱠᱚᱜ ᱞᱟᱹᱜᱤᱫ, ᱢᱟᱲᱟᱝ ᱛᱮ ᱦᱤᱡᱩᱜ ᱞᱟᱹᱜᱤᱫ ᱴᱤᱪᱟᱨᱥ ᱨᱤᱠᱨᱩᱴᱢᱮᱱᱴ᱾ ᱛᱚ ᱚᱱᱟ ᱦᱤᱥᱟᱹᱵ ᱛᱮ ᱱᱟᱦᱟᱜ ᱯᱟᱲᱦᱟᱣ ᱠᱚᱵᱚᱱ ᱵᱟᱵᱚ ᱵᱟᱹᱜᱤᱭᱟ ᱟᱨ ᱯᱟᱲᱦᱟᱜ ᱟᱵᱚᱱ ᱪᱷᱩᱴᱟᱹᱣ ᱦᱟᱛᱟᱲᱚᱜᱼᱟ᱾ ᱛᱚ ᱚᱱᱠᱟ ᱢᱟ ᱱᱟᱦᱟᱜ ᱮᱴᱟᱜ ᱦᱚᱲ ᱞᱮᱠᱟ ᱢᱟ ᱟᱵᱚ ᱢᱟ ᱴᱟᱭᱤᱢ ᱢᱟ ᱵᱟᱵᱚ ᱮᱢ ᱫᱟᱲᱮᱭᱟᱜᱼᱟ ᱵᱚᱱ 4 ᱜᱷᱚᱱᱴᱟ, 8 ᱜᱷᱚᱱᱴᱟ ᱢᱟ᱾ ᱛᱚ ᱡᱟᱦᱟᱸ ᱜᱮ ᱴᱟᱭᱤᱢ ᱧᱟᱢᱚᱜᱼᱟ ᱚᱱᱟ ᱨᱮᱱᱟᱜ ᱤᱭᱩᱴᱤᱞᱟᱭᱤᱡᱽ ᱦᱩᱭᱩᱜᱼᱟ᱾ ᱟᱨ ᱤᱱᱟᱹ ᱯᱚᱨᱮ ᱛᱮ ᱱᱟᱦᱟᱜ ᱱᱤᱡᱮᱨᱟᱜ ᱦᱚᱸ ᱡᱚᱛᱚᱱᱟᱜ ᱧᱮᱞ ᱦᱩᱭᱩᱜᱼᱟ᱾ ᱟᱨ ᱱᱚᱝᱠᱟ ᱵᱟᱠᱚ ᱞᱟᱹᱭᱟᱠᱚ ᱡᱮ ᱱᱤᱡᱮᱨ ᱞᱟᱹᱜᱤᱫ ᱛᱮᱫᱚ ᱱᱤᱡᱮ ᱠᱚᱨᱟᱣ ᱦᱩᱭᱟᱢᱟ ᱟᱨ ᱱᱤᱡᱮᱨ ᱠᱩᱠᱢᱩ ᱯᱩᱨᱟᱹᱣ ᱞᱟᱹᱜᱤᱫ ᱛᱮᱫᱚ ᱡᱟᱹᱯᱤᱫ ᱠᱚᱢ ᱦᱩᱭᱟᱢᱟ᱾ ᱛᱚ ᱚᱱᱠᱟᱱ ᱠᱟᱛᱷᱟ ᱠᱟᱱᱟ᱾ ᱟᱨ ᱡᱟᱦᱟᱸ ᱛᱤᱱᱟᱹᱜ ᱦᱚᱸ ᱥᱤᱴᱤ ᱵᱤᱰᱤ ᱠᱟᱜᱼᱟ ᱯᱮ, ᱢᱟᱱᱮ ᱢᱮᱱᱟᱜ ᱯᱮᱭᱟ, ᱛᱚ ᱱᱤᱛᱚᱜ ᱫᱚ ᱱᱟᱦᱟᱜ ᱯᱳᱥᱴ ᱠᱚ ᱦᱤᱡᱩᱜ ᱞᱟᱹᱜᱤᱫ ᱯᱩᱨᱟᱹ ᱪᱟᱥ ᱵᱟᱨᱟᱵᱟᱹᱨᱤ ᱪᱷᱩᱴᱟᱹᱜ ᱯᱮ᱾ ᱟᱨ ᱡᱟᱦᱟᱸ ᱤᱭᱟᱹ ᱠᱟᱱᱟ ᱨᱮᱜᱩᱞᱟᱨ ᱦᱚᱸ, ᱨᱮᱜᱩᱞᱟᱨ ᱛᱮ ᱯᱳᱥᱴ ᱧᱟᱢᱚᱜᱼᱟ ᱱᱤᱭᱟᱹ ᱯᱚᱨᱮ ᱫᱚ ᱱᱟᱦᱟᱜ᱾ ᱢᱟᱲᱟᱝ ᱫᱚ ᱠᱚᱱᱴᱨᱟᱠᱪᱩᱣᱟᱞ ᱛᱟᱦᱮᱸ ᱠᱟᱱᱟ, ᱟᱨ ᱡᱮᱴᱤᱮᱥ ᱠᱚᱦᱚᱸ ᱡᱟᱦᱟᱸ ᱠᱚ ᱧᱟᱢ ᱦᱩᱭ ᱟᱠᱟᱫ ᱠᱚ ᱢᱟᱲᱟᱝ ᱨᱮ, ᱩᱱᱠᱩ ᱠᱚᱦᱚᱸ ᱠᱚ ᱨᱮᱜᱩᱞᱟᱨ ᱠᱚ ᱞᱟᱹᱜᱤᱫ᱾ ᱟᱨ 8 ᱯᱮ ᱠᱚᱢᱤᱥᱚᱱ ᱞᱟᱜᱟᱣ ᱞᱮᱱᱠᱷᱟᱱ ᱢᱟ ᱵᱟᱰᱟᱭ ᱜᱮᱭᱟ ᱯᱮ, ᱫᱚᱨᱢᱟ ᱠᱚ ᱱᱟᱦᱟᱜ ᱵᱮᱥ ᱜᱮ ᱦᱩᱭᱩᱜ ᱧᱟᱢᱚᱜᱼᱟ᱾ ᱛᱚ ᱪᱮᱫᱟᱜ ᱪᱷᱩᱴᱟᱹᱣ ᱵᱟᱝ ᱦᱩᱭᱩᱜᱼᱟ? ᱢᱤᱫᱴᱟᱝ ᱯᱷᱟᱭᱱᱮᱱᱥᱤᱭᱟᱞ ᱥᱴᱮᱵᱤᱞᱤᱴᱤ ᱦᱚᱸ ᱦᱮᱡ ᱟᱵᱚᱱᱟ᱾ ᱟᱨ ᱡᱟᱦᱟᱸ 40K ᱱᱟᱦᱟᱜ ᱩᱰᱩᱠᱚᱜ ᱞᱟᱹᱜᱤᱫ ᱴᱤᱪᱟᱨᱥ ᱨᱤᱠᱨᱩᱴᱢᱮᱱᱴ, ᱚᱱᱟ ᱫᱚ ᱢᱤᱫ ᱡᱮᱠᱷᱟ ᱛᱮᱫᱚ ᱵᱟᱭ ᱦᱤᱡᱩᱜᱼᱟ, ᱯᱷᱮᱡᱽ ᱵᱟᱭ ᱯᱷᱮᱡᱽ ᱦᱤᱡᱩᱜᱼᱟ᱾ ᱢᱟᱱᱮ ᱡᱟᱦᱟᱸ ᱞᱮᱠᱟ ᱱᱟᱦᱟᱜ ᱢᱤᱫᱴᱟᱝ ᱯᱷᱮᱡᱽ ᱨᱮ 10,000 ᱠᱤ 20,000 ᱛᱤᱱᱟᱹᱜ ᱱᱟᱦᱟᱜ ᱠᱚ ᱮᱢᱚᱜ ᱠᱟᱱᱟ ᱠᱚ, ᱚᱱᱟ ᱦᱤᱥᱟᱹᱵ ᱛᱮ ᱯᱮᱭᱟ ᱯᱩᱱᱭᱟᱹ ᱯᱷᱮᱡᱽ ᱛᱮ ᱚᱱᱟ ᱫᱚ ᱱᱟᱦᱟᱜ ᱠᱚᱢᱯᱞᱤᱴ ᱟᱠᱚ᱾ ᱛᱚ ᱡᱟᱦᱟᱸ ᱜᱮ ᱦᱩᱭ ᱦᱚᱪᱚᱱᱤᱡ, ᱱᱤᱡᱮᱨᱟᱜ ᱵᱮᱥᱴ ᱮᱢ ᱞᱟᱹᱜᱤᱫ ᱴᱨᱟᱭ ᱦᱩᱭᱩᱜᱼᱟ, ᱡᱮᱢᱚᱱ ᱚᱸᱰᱮ ᱠᱷᱚᱱᱟᱜ ᱢᱤᱫᱴᱟᱝ ᱥᱤᱴ ᱫᱚ ᱱᱤᱡᱮᱨᱟᱜ ᱦᱩᱭᱩᱜ ᱢᱟ᱾ ᱟᱨ ᱚᱱᱟ ᱦᱤᱥᱟᱹᱵ ᱛᱮ ᱪᱷᱩᱴᱟᱹᱣ ᱦᱚᱸ ᱦᱩᱭ ᱟᱵᱚᱱᱟ᱾ ᱛᱚ ᱡᱟᱦᱟᱸᱭ ᱠᱚᱦᱚᱸ ᱥᱤᱴᱤ ᱵᱤᱰᱤ ᱠᱟᱜᱼᱟ ᱯᱮ, ᱛᱚ ᱱᱤᱛᱚᱜ ᱫᱚ ᱪᱷᱩᱴᱟᱹᱜ ᱯᱮ, ᱢᱟᱱᱮ ᱢᱚᱱᱮ ᱠᱚ ᱟᱞᱚᱯᱮ ᱟᱹᱲᱤᱥ ᱠᱟᱹᱦᱤᱥ ᱛᱟᱯᱮᱭᱟ᱾ ᱟᱨ ᱤᱧ ᱦᱚᱸᱧ ᱪᱷᱩᱴᱟᱹᱜ ᱠᱟᱱ ᱛᱟᱵᱚᱱᱟ᱾ ᱟᱥᱟ ᱢᱮᱱᱟᱜᱼᱟ ᱡᱟᱦᱟᱸ ᱢᱟᱲᱟᱝ ᱛᱮ ᱦᱤᱡᱩᱜ ᱠᱟᱱ ᱨᱤᱠᱨᱩᱴᱢᱮᱱᱴ ᱨᱮ ᱡᱟᱦᱟᱸ ᱞᱮᱠᱟᱛᱮ ᱟᱵᱚ ᱢᱤᱫᱴᱟᱝ ᱥᱤᱴ ᱵᱚᱱ ᱦᱟᱢᱮᱴ ᱜᱮᱭᱟ ᱢᱮᱱᱛᱮ᱾ ᱟᱨ ᱚᱱᱟ ᱦᱤᱥᱟᱹᱵ ᱛᱮ ᱪᱷᱩᱴᱟᱹᱣ ᱦᱚᱸ ᱱᱟᱜ ᱪᱟᱹᱞᱩ ᱦᱩᱭ ᱠᱟᱱᱟ᱾ ᱛᱚ ᱱᱤᱡᱮᱨᱟᱜ ᱠᱟᱹᱢᱤ ᱥᱟᱶᱛᱮ, ᱚᱲᱟᱜ ᱨᱮᱱᱟᱜ ᱠᱟᱹᱢᱤ ᱠᱚ ᱥᱟᱶᱛᱮ, ᱟᱨ ᱡᱟᱦᱟᱱᱟᱜ ᱱᱟᱜ ᱟᱵᱚᱣᱟᱜ ᱢᱤᱫᱴᱟᱝ ᱮᱢ ᱢᱮᱱᱟᱜᱼᱟ ᱴᱤᱪᱟᱨ ᱨᱮᱱᱟᱜ, ᱚᱱᱟ ᱠᱩᱠᱢᱩ ᱦᱚᱸ ᱯᱟᱞᱮᱱ ᱪᱟᱸᱫᱳ ᱵᱚᱸᱜᱟᱣᱟᱜ ᱛᱷᱩᱢ ᱫᱟᱲᱮ ᱛᱮ ᱱᱟᱜ ᱯᱩᱨᱟᱹᱜ ᱞᱟᱹᱜᱤᱫ ᱞᱮᱠᱟ ᱵᱩᱡᱷᱟᱹᱜ ᱠᱟᱱ ᱜᱮᱭᱟ᱾ ᱚᱱᱟ ᱥᱟᱶᱛᱮ ᱱᱤᱡᱮᱨ ᱯᱚᱨᱤᱥᱨᱚᱢ ᱦᱚᱸ ᱠᱟᱹᱡ ᱮᱢ ᱦᱩᱭᱩᱜ ᱜᱮᱭᱟ᱾ ᱟᱨ ᱚᱱᱟ ᱦᱤᱥᱟᱹᱵ ᱛᱮᱜᱮ ᱪᱷᱩᱴᱟᱹᱣ ᱦᱚᱸ ᱦᱩᱭ ᱠᱟᱱᱟ᱾ ᱛᱚ ᱡᱟᱦᱟᱸ ᱞᱮᱠᱟ ᱵᱟᱠᱚ ᱞᱟᱹᱭᱟ ᱠᱚ ᱥᱮ, ᱱᱤᱡᱮᱨᱟᱜ ᱦᱮᱞᱛᱷ ᱨᱮᱱᱟᱜ ᱠᱮᱭᱟᱨ ᱡᱩᱫᱤ ᱦᱟᱛᱟᱣ ᱥᱟᱱᱟᱭᱮᱫ ᱢᱮᱭᱟ, ᱤᱱᱟᱹ ᱠᱷᱟᱱ ᱡᱟᱝᱠ ᱯᱷᱩᱰ ᱠᱚᱨᱮ ᱠᱷᱚᱱ ᱥᱟᱦᱟᱨᱮ ᱛᱟᱦᱮᱱ ᱢᱮ᱾ ᱚᱱᱠᱟᱜᱮ ᱡᱩᱫᱤ ᱟᱢᱟᱜ ᱢᱮᱱᱴᱟᱞᱤ ᱦᱮᱞᱛᱷ ᱴᱷᱤᱠ ᱫᱚᱦᱚ ᱥᱟᱱᱟᱭᱮᱫ ᱢᱮᱭᱟ, ᱟᱨ ᱚᱞᱚᱜ ᱯᱟᱲᱦᱟᱣ ᱞᱟᱹᱜᱤᱫ ᱫᱚ ᱢᱮᱱᱴᱟᱞᱤ ᱦᱮᱞᱛᱷ ᱫᱚ ᱟᱹᱰᱤ ᱤᱢᱯᱚᱨᱴᱮᱱᱴ ᱜᱮᱭᱟ᱾ ᱟᱢ ᱡᱩᱫᱤ ᱢᱟᱱᱚᱥᱤᱠ ᱥᱛᱚᱨ ᱛᱮ ᱥᱴᱨᱚᱝ ᱵᱟᱹᱪᱩᱜ ᱢᱮᱭᱟ, ᱟᱢ ᱡᱩᱫᱤ ᱥᱩᱥᱛᱷᱚ ᱵᱟᱹᱪᱩᱜ ᱢᱮᱭᱟ, ᱤᱱᱟᱹ ᱠᱷᱟᱱ ᱫᱚ ᱚᱞᱚᱜ ᱯᱟᱲᱦᱟᱣ ᱨᱮ ᱫᱷᱮᱭᱟᱱ ᱵᱟᱢ ᱮᱢ ᱫᱟᱲᱮᱭᱟᱜᱼᱟ᱾ ᱟᱨ ᱦᱟᱣᱩᱥ ᱣᱟᱭᱤᱯ ᱠᱚ ᱠᱷᱮᱛᱨᱚ ᱨᱮᱫᱚ ᱚᱱᱟ ᱫᱚ ᱟᱹᱰᱤ ᱡᱳᱨ ᱜᱮ ᱱᱟᱦᱟᱜ, ᱡᱟᱦᱟᱸ ᱛᱤᱱᱟᱹᱜ ᱦᱟᱣᱩᱥ ᱣᱟᱭᱤᱯ ᱠᱚ ᱢᱮᱱᱟᱜ ᱠᱚᱣᱟ, ᱢᱮᱱᱴᱟᱞᱤ ᱟᱹᱰᱤ ᱡᱳᱨ ᱥᱴᱨᱮᱥ ᱨᱮᱠᱚ ᱛᱟᱦᱮᱱᱟᱠᱚ, ᱟᱹᱰᱤ ᱡᱳᱨ ᱰᱤᱯᱨᱮᱥᱚᱱ ᱨᱮᱠᱚ ᱛᱟᱦᱮᱱᱟᱠᱚ᱾ ᱛᱚ ᱱᱤᱡᱮᱨᱟᱜ ᱢᱮᱱᱴᱟᱞᱤ ᱦᱮᱞᱛᱷ ᱴᱷᱤᱠ ᱫᱚᱦᱚ ᱞᱟᱹᱜᱤᱫ ᱛᱮ, ᱡᱟᱦᱟᱸ ᱞᱮᱠᱟ ᱟᱵᱚᱣᱟᱜ ᱦᱮᱞᱛᱷ ᱴᱷᱤᱠ ᱫᱚᱦᱚ ᱞᱟᱹᱜᱤᱫ ᱡᱟᱝᱠ ᱯᱷᱩᱰ ᱠᱚᱵᱚᱱ ᱮᱵᱷᱚᱭᱮᱰᱟ, ᱚᱱᱠᱟᱜᱮ ᱢᱟᱱᱮ ᱡᱟᱝᱠ ᱜᱚᱥᱤᱯ ᱠᱚ ᱟᱨ ᱡᱟᱦᱟᱱᱟᱜ ᱟᱵᱚᱣᱟᱜ ᱠᱚᱱᱴᱨᱳᱵᱷᱟᱨᱥᱤ ᱤᱭᱩᱴᱩᱵᱽ ᱠᱚᱨᱮᱱᱟᱜ ᱱᱤᱭᱩᱡᱽ ᱠᱚ, ᱡᱟᱦᱟᱸ ᱟᱵᱚᱣᱟᱜ ᱠᱟᱹᱢᱤ ᱨᱮ ᱵᱟᱭ ᱞᱟᱜᱟᱜᱼᱟ, ᱚᱱᱟ ᱠᱚᱨᱮ ᱠᱷᱚᱱ ᱫᱚ ᱥᱟᱦᱟ ᱨᱮᱵᱚᱱ ᱛᱟᱦᱮᱱ ᱢᱟ᱾ ᱟᱨ ᱢᱤᱫᱴᱟᱝ ᱠᱟᱛᱷᱟ, ᱡᱩᱫᱤ ᱟᱯᱮ ᱤᱭᱩᱴᱩᱵᱽ ᱠᱷᱚᱱᱟᱜ ᱯᱮ ᱯᱟᱲᱦᱟᱜ ᱠᱟᱱᱟ ᱯᱮ, ᱛᱚ ᱟᱹᱰᱤᱜᱟᱱ ᱱᱚᱝᱠᱟ ᱦᱤᱡᱩᱜᱼᱟ ᱠᱤ ᱢᱟᱱᱮ ᱯᱟᱲᱦᱟᱣ ᱯᱟᱲᱦᱟᱣ ᱛᱩᱞᱩᱡ ᱨᱤᱞᱥ ᱠᱚ ᱪᱟᱹᱞᱩ ᱜᱮᱭᱟ᱾ ᱟᱨ ᱵᱟᱲᱟᱭ ᱜᱮᱭᱟ ᱯᱮ ᱨᱤᱞᱥ ᱠᱚᱨᱮᱱᱟᱜ ᱢᱟ ᱪᱮᱫ ᱞᱮᱠᱟ, ᱢᱤᱫ ᱡᱚᱠᱷᱟ ᱡᱩᱫᱤ ᱚᱱᱟᱨᱮᱢ ᱵᱚᱞᱚᱭᱮᱱᱟ, ᱛᱟᱨᱯᱚᱨᱮ ᱢᱤᱫ ᱜᱷᱟᱹᱲᱤᱡ ᱯᱚᱨᱮ ᱢᱤᱫ ᱜᱷᱟᱹᱲᱤᱡ, ᱢᱟᱱᱮ ᱧᱮᱞ ᱧᱮᱞ ᱛᱮᱜᱮ ᱛᱤᱱᱨᱮ ᱜᱷᱚᱱᱴᱟ ᱟᱫᱷᱚ ᱜᱷᱚᱱᱴᱟᱢ ᱪᱟᱵᱟᱭᱟ, ᱚᱱᱟ ᱵᱟᱝ ᱴᱷᱤᱠᱟᱹᱜᱼᱟ᱾ ᱛᱚ ᱢᱤᱫᱴᱟᱝ ᱥᱮᱴᱤᱝᱥ ᱢᱮᱱᱟᱜᱼᱟ ᱚᱱᱟ ᱨᱮᱱᱟᱜ ᱦᱚᱸ, ᱠᱤ ᱡᱷᱚᱛᱚᱱᱟᱜ ᱟᱢᱮᱢ ᱚᱯᱷ ᱫᱟᱲᱮᱭᱟᱜᱼᱟ, ᱠᱮᱵᱚᱞ ᱟᱢ ᱡᱟᱦᱟᱸ ᱥᱟᱨᱪᱟᱢ ᱚᱱᱟᱜᱮ ᱧᱮᱞ ᱫᱟᱲᱮᱭᱟᱜᱼᱟᱢ᱾ ᱛᱚ ᱤᱧ ᱫᱚ ᱚᱱᱟ ᱞᱟᱹᱜᱤᱫ ᱛᱮᱫᱚ, ᱢᱟᱱᱮ ᱱᱚᱣᱟ ᱱᱟᱦᱟᱜ ᱵᱟᱨᱭᱟ ᱪᱮᱱᱮᱞ ᱢᱮᱱᱟᱜ ᱛᱤᱧᱟᱹ, ᱳᱰᱤᱭᱟ ᱨᱮᱱᱟᱜ ᱢᱤᱫᱴᱟᱝ ᱟᱨ ᱥᱟᱱᱛᱟᱲ ᱨᱮᱱᱟᱜ ᱢᱤᱫᱴᱟᱝ᱾ ᱤᱱᱟᱹ ᱵᱟᱫᱮ ᱦᱚᱸ ᱢᱤᱫᱴᱟᱝ ᱪᱮᱱᱮᱞ ᱤᱧ ᱫᱚᱦᱚ ᱟᱠᱟᱫᱼᱟ ᱤᱭᱩᱴᱩᱵᱽ ᱪᱟᱹᱞᱩ ᱵᱟᱠᱷᱨᱟ ᱛᱮ, ᱟᱨ ᱚᱱᱟ ᱫᱚ ᱠᱷᱟᱹᱞᱤ ᱯᱟᱲᱦᱟᱜ ᱵᱟᱠᱷᱨᱟ ᱛᱮ, ᱩᱱᱟᱹᱜ ᱥᱚᱢᱚᱭ ᱫᱚ ᱟᱞᱚᱧ ᱰᱤᱥᱴᱨᱟᱠᱚᱜ ᱢᱟ᱾ ᱡᱟᱦᱟᱸ ᱤᱧᱤᱧ ᱥᱟᱨᱪᱟ ᱚᱱᱟ ᱨᱮᱫᱚ ᱚᱱᱟᱜᱮ ᱧᱮᱞᱚᱜᱚᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱟᱯᱮ ᱠᱚᱦᱚᱸ ᱚᱱᱠᱟᱜᱮ ᱡᱩᱫᱤ ᱤᱭᱩᱴᱩᱵᱽ ᱠᱷᱚᱱ ᱯᱮ ᱯᱟᱲᱦᱟᱜ ᱠᱟᱱ ᱠᱷᱟᱱ ᱫᱚ, ᱥᱳᱥᱟᱞ ᱢᱤᱰᱤᱭᱟ ᱠᱷᱚᱱ ᱯᱮ ᱯᱟᱲᱦᱟᱜ ᱠᱟᱱ ᱠᱷᱟᱱ ᱫᱚ, ᱤᱭᱩᱴᱩᱵᱽ ᱦᱚᱸ ᱚᱱᱠᱟᱱᱟᱜ ᱥᱮᱴᱤᱝᱥ ᱮ ᱫᱚᱦᱚ ᱟᱠᱟᱫᱼᱟ, ᱡᱟᱦᱟᱸ ᱨᱮᱠᱤ ᱟᱯᱮ ᱵᱟᱯᱮ ᱰᱤᱥᱴᱨᱟᱠᱚᱜᱼᱟ᱾ ᱟᱨ ᱠᱮᱵᱚᱞ ᱟᱯᱮ ᱡᱟᱦᱟᱸ ᱯᱮ ᱠᱷᱚᱡᱚᱜᱼᱟ ᱯᱮ, ᱤᱱᱟᱹ ᱡᱤᱱᱤᱥ ᱜᱮ ᱦᱤᱡᱩᱜᱼᱟ ᱥᱟᱢᱟᱝ ᱛᱮ᱾ ᱛᱟᱨᱯᱚᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ ᱠᱤ ᱠᱤᱪᱷᱩ ᱦᱚᱲ ᱠᱚ ᱵᱷᱟᱹᱵᱤᱭᱟᱠᱚ ᱠᱤ ᱤᱭᱩᱴᱩᱵᱽ ᱨᱮ ᱱᱟᱦᱟᱜ ᱡᱟᱦᱟᱸ ᱤᱧ ᱵᱷᱤᱰᱤᱭᱳ ᱵᱮᱱᱟᱣ ᱵᱮᱱᱟᱣ ᱛᱮ ᱠᱚᱨᱟᱣᱮᱫ ᱟᱹᱧ, ᱛᱚ ᱠᱮᱵᱚᱞ ᱫᱮᱠᱷᱟᱜ ᱞᱟᱹᱜᱤᱫ, ᱚᱱᱠᱟ ᱫᱚ ᱵᱟᱝᱟ᱾ ᱡᱮᱛᱮ ᱵᱮᱲᱮ ᱟᱢ ᱢᱤᱫᱴᱟᱝ ᱡᱤᱱᱤᱥ ᱧᱟᱢ ᱥᱟᱱᱟ ᱟᱠᱟᱫ ᱢᱮᱭᱟ ᱟᱨ ᱟᱢᱟᱜ ᱪᱮᱫ ᱦᱚᱸ ᱰᱤᱥᱴᱨᱟᱠᱥᱚᱱ ᱨᱮᱱᱟᱜ ᱵᱟᱹᱪᱩᱜ ᱟᱱ ᱛᱟᱢᱟ᱾ ᱰᱟᱺᱜᱩᱣᱟᱹ ᱥᱚᱢᱚᱭ ᱨᱮᱱᱟᱜ ᱢᱚᱱᱮ ᱟᱨ ᱵᱟᱹᱦᱩ ᱠᱩᱲᱤᱭᱟᱜ ᱢᱚᱱᱮ ᱫᱚ ᱟᱹᱰᱤ ᱰᱤᱯᱷᱟᱨᱮᱱᱴ ᱜᱮᱭᱟ, ᱪᱮᱫᱟᱜ ᱥᱮ ᱱᱤᱛᱚᱜ ᱤᱧ ᱴᱷᱮᱱ ᱢᱤᱫᱴᱟᱝ ᱩᱫᱽᱫᱮᱥᱥᱚ ᱢᱮᱱᱟᱜᱼᱟ, ᱞᱚᱠᱠᱷᱚ ᱦᱚᱸ ᱢᱮᱱᱟᱜᱼᱟ ᱟᱨ ᱠᱟᱨᱚᱱ ᱦᱚᱸ ᱢᱮᱱᱟᱜᱼᱟ᱾ ᱟᱨ ᱡᱮᱛᱮ ᱵᱮᱲᱮ ᱯᱮᱨᱮᱱᱴᱥ ᱵᱚᱱ ᱵᱮᱱᱟᱜ ᱟᱵᱚᱱ ᱥᱮ, ᱟᱵᱚᱣᱟᱜ ᱢᱟᱱᱮ ᱠᱚᱞᱮ ᱛᱮ ᱜᱤᱫᱽᱨᱟᱹ ᱯᱤᱫᱽᱨᱟᱹ ᱠᱚ ᱦᱤᱡᱩᱜ ᱟᱠᱚ, ᱩᱱᱟᱹᱜ ᱥᱚᱢᱚᱭ ᱫᱚ ᱟᱵᱚᱣᱟᱜ ᱯᱷᱳᱠᱟᱥ ᱫᱚ ᱯᱩᱨᱟᱹ ᱩᱱᱠᱩᱣᱟᱜ ᱯᱷᱤᱭᱩᱪᱟᱨ ᱪᱮᱫ ᱞᱮᱠᱟᱛᱮ ᱥᱤᱠᱩᱣᱟᱨᱚᱜᱼᱟ, ᱩᱱᱠᱩ ᱪᱮᱫ ᱞᱮᱠᱟᱛᱮ ᱵᱮᱥᱴ ᱮᱡᱩᱠᱮᱥᱚᱱ, ᱵᱮᱥᱴ ᱞᱟᱭᱤᱯᱷ ᱵᱚᱱ ᱮᱢ ᱫᱟᱲᱮᱭᱟᱠᱚᱣᱟ, ᱚᱱᱟ ᱪᱮᱛᱟᱱ ᱨᱮ ᱯᱷᱳᱠᱟᱥᱚᱜ ᱛᱟᱵᱚᱱᱟ᱾ ᱛᱚ ᱵᱟᱹᱠᱤ ᱡᱟᱦᱟᱸ ᱛᱤᱱᱟᱹᱜ ᱰᱤᱥᱴᱨᱟᱠᱥᱚᱱ ᱛᱟᱦᱮᱱᱟ, ᱡᱮᱢᱚᱱ ᱮᱱᱡᱚᱭ, ᱵᱮᱥ ᱵᱮᱥ ᱡᱚᱢ ᱧᱩ, ᱦᱚᱨᱚᱜ ᱵᱟᱸᱫᱮ, ᱱᱤᱡᱮᱨᱟᱜ ᱢᱟᱱᱮ ᱡᱟᱦᱟᱸ ᱛᱤᱱᱟᱹᱜ ᱥᱳᱥᱤᱭᱟᱞ ᱤᱭᱟᱹ ᱢᱮᱱᱴᱮᱱᱥ, ᱚᱱᱟ ᱠᱚᱫᱚ ᱵᱚᱱ ᱥᱟᱭᱤᱰ ᱜᱤᱰᱤ ᱠᱟᱜᱼᱟ, ᱵᱟᱥ ᱜᱤᱫᱽᱨᱟᱹ ᱜᱮ ᱱᱚᱡᱚᱨ ᱦᱤᱡᱩᱜ ᱛᱟᱵᱚᱱᱟ᱾ ᱛᱚ ᱠᱮᱢᱮᱨᱟ ᱥᱟᱢᱟᱝ ᱨᱮ ᱫᱩᱲᱩᱵ ᱠᱟᱛᱮ ᱦᱚᱸ ᱤᱧ ᱡᱟᱹᱥᱛᱤ ᱠᱮᱢᱮᱨᱟ ᱠᱚ ᱥᱮᱱ ᱵᱟᱹᱧ ᱠᱚᱭᱚᱜᱟ, ᱵᱟᱲᱟᱭ ᱜᱮᱭᱟ ᱯᱮ᱾ ᱚᱱᱟᱧ ᱵᱤᱫ ᱜᱤᱰᱤ ᱠᱟᱜᱼᱟ ᱠᱮᱢᱮᱨᱟ ᱥᱴᱟᱱᱰ ᱛᱤᱧ, ᱵᱟᱥ ᱛᱟᱦᱮᱸ ᱜᱤᱰᱤᱭᱮᱱᱟ᱾ ᱟᱨ ᱤᱧᱟᱹᱜ ᱡᱟᱦᱟᱸ ᱠᱟᱹᱢᱤ ᱨᱮᱱᱟᱜ ᱠᱟᱛᱷᱟ ᱤᱧ ᱠᱟᱹᱢᱤᱭᱟᱹᱧ, ᱟᱨ ᱠᱮᱢᱮᱨᱟ ᱫᱚ ᱵᱟᱥ 2-3 ᱢᱤᱱᱤᱴ ᱨᱮᱱᱟᱜ ᱵᱷᱤᱰᱤᱭᱳᱧ ᱥᱩᱴ ᱠᱮᱜᱼᱟ᱾ ᱟᱨ ᱢᱟᱱᱮ 2, 3, 4 ᱢᱤᱱᱤᱴ ᱨᱮᱱᱟᱜ ᱵᱷᱤᱰᱤᱭᱳ ᱥᱩᱴ ᱠᱟᱛᱮᱧ ᱫᱚᱦᱚ ᱠᱮᱫ ᱠᱷᱟᱱ ᱜᱮ, ᱟᱨ ᱵᱟᱹᱠᱤ ᱴᱟᱭᱤᱢ ᱫᱚ ᱤᱧᱟᱹᱜ ᱯᱟᱲᱦᱟᱣ ᱨᱮ ᱤᱧ ᱛᱤᱱᱟᱹᱜ ᱜᱷᱟᱹᱲᱤᱡ ᱯᱟᱲᱦᱟᱣ ᱠᱟᱛᱷᱟ ᱯᱟᱲᱦᱟᱜ ᱟᱹᱧ᱾ ᱛᱚ 2-3 ᱢᱤᱱᱤᱴ ᱨᱮᱱᱟᱜ ᱵᱷᱤᱰᱤᱭᱳ ᱥᱩᱴ ᱞᱮᱠᱷᱟᱱ ᱜᱮ ᱠᱟᱯᱷᱤ ᱜᱮᱭᱟ ᱤᱧ ᱞᱟᱹᱜᱤᱫ ᱛᱮᱫᱚ ᱢᱤᱫᱴᱟᱝ ᱡᱤᱱᱤᱥ ᱨᱮᱱᱟᱜ᱾ ᱢᱟᱱᱮ ᱚᱞᱚᱜ ᱯᱟᱲᱦᱟᱣ ᱥᱚᱢᱚᱭ ᱠᱚᱨᱮᱱᱟᱜ ᱠᱟᱛᱷᱟᱧ ᱞᱟᱹᱭᱮᱜᱼᱟ᱾ ᱛᱚ ᱪᱮᱫ ᱦᱚᱸ ᱚᱱᱠᱟ ᱰᱤᱥᱴᱨᱟᱠᱥᱚᱱ ᱫᱚ ᱵᱟᱹᱧ ᱰᱤᱥᱴᱨᱟᱠᱥᱚᱱᱚᱜᱼᱟ ᱯᱟᱲᱦᱟᱣ ᱠᱚ, ᱢᱟᱱᱮ ᱯᱟᱲᱦᱟᱜ ᱠᱚ ᱤᱫᱤ ᱠᱟᱛᱮ ᱫᱚ᱾ ᱛᱟᱨᱯᱚᱨᱮ ᱱᱤᱛᱚᱜ ᱤᱧ ᱴᱷᱮᱱ ᱤᱧᱤᱡ ᱜᱤᱫᱽᱨᱟᱹ ᱢᱮᱱᱟᱭᱟ, ᱢᱟᱱᱮ ᱩᱱᱤᱭᱟᱜ ᱯᱷᱤᱭᱩᱪᱟᱨ ᱞᱟᱹᱜᱤᱫ ᱛᱮ ᱥᱚᱝᱜᱷᱚᱨᱥᱚ ᱦᱩᱭᱩᱜ ᱠᱟᱱᱟ᱾ ᱱᱚᱣᱟ ᱫᱚ ᱱᱤᱡᱮᱨ ᱞᱟᱹᱜᱤᱫ ᱫᱚ ᱵᱟᱝᱟ, ᱱᱤᱡᱮᱨᱟᱜ ᱫᱚ ᱱᱤᱛᱚᱜ ᱫᱚ ᱚᱱᱠᱟ ᱪᱮᱫ ᱦᱚᱸ ᱵᱟᱹᱪᱩᱜ ᱟᱱᱟ ᱞᱟᱹᱭ ᱞᱮᱠᱷᱟᱱ᱾ ᱟᱨ ᱱᱤᱛᱚᱜ ᱡᱟᱦᱟᱸ ᱜᱮ ᱠᱚᱨᱟᱣ ᱦᱩᱭᱩᱜ ᱠᱟᱱᱟ ᱢᱤᱫᱴᱟᱝ ᱠᱟᱨᱚᱱ ᱤᱫᱤᱭᱟᱛᱮ, ᱪᱮᱫᱟᱜ ᱥᱮ ᱟᱵᱚᱨᱮᱱ ᱡᱟᱦᱟᱸ ᱵᱟᱞᱚᱠ ᱢᱮᱱᱟᱜ ᱠᱚᱣᱟ, ᱡᱟᱦᱟᱸ ᱟᱵᱚᱨᱮᱱ ᱜᱤᱫᱽᱨᱟᱹ ᱢᱮᱱᱟᱭᱟ, ᱩᱱᱤᱭᱟᱜ ᱯᱷᱤᱭᱩᱪᱟᱨ ᱥᱤᱠᱩᱣᱟᱨᱚᱜ ᱢᱟ, ᱩᱱᱤ ᱵᱮᱥᱛᱮ ᱛᱟᱦᱮᱱ ᱢᱟᱭ᱾ ᱟᱨ ᱚᱱᱟ ᱜᱮᱛᱤᱧ ᱤᱧᱟᱹᱜ ᱞᱚᱠᱠᱷᱚ ᱫᱚ᱾ ᱛᱚ ᱚᱱᱟ ᱪᱤᱠᱟᱹᱛᱮ ᱪᱮᱥᱴᱟᱧ ᱫᱚᱦᱚ ᱟᱠᱟᱫᱼᱟ, ᱪᱮᱥᱴᱟᱧ ᱪᱟᱹᱞᱩᱭᱮᱫᱼᱟ, ᱡᱮᱢᱚᱱ ᱤᱧ ᱥᱟᱠᱥᱮᱥᱚᱜ ᱢᱟᱹᱧ ᱢᱮᱱᱛᱮ᱾ ᱟᱨ ᱚᱱᱟ ᱥᱟᱶᱛᱮ ᱢᱟᱱᱮ ᱵᱮᱥ ᱦᱚᱸ ᱵᱩᱡᱷᱟᱹᱣ ᱮᱱᱟ ᱠᱤ ᱚᱯᱚᱨᱪᱩᱱᱤᱴᱤ ᱦᱚᱸ ᱱᱟᱦᱟᱜ ᱦᱤᱡᱩᱜ ᱠᱟᱱ ᱜᱮ ᱛᱟᱵᱚᱱᱟ ᱟᱵᱚ ᱥᱟᱢᱟᱝ ᱛᱮ᱾ ᱛᱚ ᱩᱱᱟᱹᱜ ᱫᱤᱱ ᱫᱚ ᱨᱤᱠᱨᱩᱴᱢᱮᱱᱴ ᱚᱱᱠᱟ ᱵᱟᱭ ᱦᱤᱡᱩᱜ ᱠᱟᱱ ᱛᱟᱦᱮᱱ, ᱛᱚ ᱵᱮᱥ ᱵᱟᱭ ᱵᱩᱡᱷᱟᱹᱜ ᱠᱟᱱ ᱛᱟᱦᱮᱱ, ᱢᱚᱱᱮ ᱠᱚ ᱟᱹᱲᱤᱥ, ᱢᱟᱱᱮ ᱥᱤᱴᱤ ᱠᱚᱨᱟᱣ ᱛᱤᱧ ᱵᱚᱨᱵᱟᱫ ᱮᱱ ᱞᱮᱠᱟ ᱵᱩᱡᱷᱟᱹᱜ ᱠᱟᱱ ᱛᱟᱦᱮᱱ, ᱵᱩᱡᱷᱟᱹᱣᱮᱫ ᱛᱟᱦᱮᱱᱤᱧ᱾ ᱛᱚ ᱦᱚᱞᱟᱱᱟᱜ ᱱᱤᱭᱩᱡᱽ ᱧᱮᱞ ᱯᱚᱨᱮ ᱫᱚ ᱠᱟᱹᱡ ᱪᱩᱞᱩᱝ ᱢᱤᱫᱴᱟᱝ ᱢᱚᱱᱮ ᱨᱮ ᱵᱟᱭ ᱵᱮᱱᱟᱜᱼᱟ ᱥᱮ ᱟᱥᱟ, ᱚᱱᱠᱟ ᱵᱮᱱᱟᱣ ᱮᱱᱟ᱾ ᱟᱨ ᱟᱵᱚ ᱦᱚᱸ ᱴᱨᱟᱭᱟᱵᱚᱱ, ᱢᱟᱱᱮ ᱱᱤᱡᱮᱨᱟᱜ ᱵᱮᱥᱴ ᱠᱷᱚᱱᱟᱜ ᱵᱮᱥᱴ ᱮᱢ ᱞᱟᱹᱜᱤᱫ, ᱴᱟᱭᱤᱢ ᱠᱚ ᱢᱮᱱᱮᱡᱽ ᱠᱟᱛᱮ ᱡᱟᱦᱟᱸ ᱞᱮᱠᱟ ᱛᱮᱜᱮ ᱯᱟᱲᱦᱟᱜ ᱞᱟᱹᱜᱤᱫ ᱛᱮ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱢᱟᱱᱮ ᱡᱟᱦᱟᱸ ᱠᱚᱱᱴᱨᱟᱠᱪᱩᱣᱟᱞ ᱞᱮ ᱨᱟᱠᱟᱵ ᱜᱤᱰᱤ ᱠᱟᱜ ᱠᱟᱱᱟ, ᱨᱮᱜᱩᱞᱟᱨ ᱯᱳᱥᱴᱤᱝ ᱮ ᱮᱢᱚᱜᱼᱟᱭ, ᱢᱟᱱᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱨᱮᱜᱩᱞᱟᱨ ᱯᱳᱥᱴᱤᱝ ᱨᱮᱠᱷᱟᱱ ᱫᱚ ᱥᱮᱞᱟᱨᱤ ᱠᱚᱦᱚᱸ ᱴᱷᱤᱠ ᱴᱷᱟᱠ ᱧᱟᱢᱚᱜᱼᱟ ᱟᱨ ᱢᱤᱫ ᱦᱚᱲ ᱴᱷᱤᱠ ᱴᱷᱟᱠ ᱪᱚᱲᱟᱣ ᱫᱟᱲᱮᱭᱟᱜᱼᱟᱭ, ᱡᱷᱚᱛᱚᱱᱟᱜ ᱠᱤᱪᱷᱩ ᱦᱩᱭ ᱫᱟᱲᱮᱭᱟᱜᱼᱟ᱾ ᱛᱚ ᱪᱚᱞᱚ, ᱟᱨ ᱡᱟᱦᱟᱸᱭ ᱠᱚ ᱢᱮᱱᱟᱜ ᱯᱮ ᱛᱟᱵᱚᱱᱟ ᱱᱟᱦᱟᱜ ᱥᱤᱴᱤ ᱜᱤᱫᱽᱨᱟᱹ ᱫᱚ ᱱᱟᱦᱟᱜ ᱠᱚᱢᱮᱱᱴ ᱛᱟᱵᱚᱱ ᱯᱮ᱾ ᱟᱨ ᱛᱮᱦᱮᱧ ᱫᱚ ᱥᱟᱱᱰᱮ ᱠᱟᱱᱟ ᱥᱮ, ᱚᱱᱟ ᱪᱤᱠᱟᱹᱛᱮ ᱡᱤᱞ ᱩᱛᱩ ᱠᱟᱹᱡ ᱦᱩᱭ ᱠᱟᱱ ᱛᱟᱦᱮᱸᱫ᱾ ᱛᱚ ᱪᱚᱞᱚ, ᱟᱯᱮ ᱠᱚᱦᱚᱸ ᱡᱚᱢ ᱵᱟᱲᱟᱭ ᱛᱟᱵᱚᱱ ᱯᱮ ᱟᱨ ᱡᱷᱚᱛᱚ ᱦᱚᱲ ᱠᱚ ᱞᱟᱹᱜᱤᱫ ᱜᱮ ᱦᱤᱡᱩᱜ ᱛᱟᱵᱚᱱ ᱯᱮ, ᱡᱚᱢ ᱢᱟᱵᱚᱱ᱾ ᱛᱚ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾